ᱠᱟᱹᱦᱱᱤ ᱨᱮᱱᱟᱜ ᱧᱩᱛᱩᱢ ᱫᱩᱞᱟᱹᱲ ᱵᱟᱦᱟ᱾ ᱚᱞ ᱟᱠᱟᱫᱟᱭ ᱨᱟᱹᱥᱠᱟᱹ ᱨᱟᱥᱟ ᱥᱚᱨᱮᱱ᱾ ᱡᱷᱚᱢᱚᱨ ᱟᱠᱚ ᱥᱠᱩᱞ ᱨᱮᱱᱟᱜ ᱜᱮᱴ ᱯᱟᱨᱚᱢ ᱥᱟᱶ ᱛᱮᱜᱮ ᱡᱷᱟᱵᱟᱨ ᱟᱞᱤᱭ ᱧᱮᱞ ᱧᱟᱢ ᱠᱮᱫᱮᱭᱟ᱾ ᱡᱷᱟᱵᱟᱨ ᱟᱞᱤ ᱦᱚᱸ ᱥᱠᱩᱞ ᱠᱟᱛᱮ ᱚᱲᱟᱜ ᱛᱮᱭ ᱨᱩᱣᱟᱹᱲ ᱠᱟᱱᱟ᱾ ᱚᱲᱟᱜ ᱫᱚ ᱵᱷᱟᱵᱽᱱᱤ ᱵᱩᱨᱩ ᱡᱟᱯᱟᱜ ᱰᱮᱝᱠᱮᱰᱤ ᱨᱮ᱾ ᱯᱟᱲᱦᱟᱜ ᱟᱭ ᱠᱩᱲᱤ ᱜᱤᱫᱽᱨᱟᱹ ᱠᱚ ᱞᱟᱹᱜᱤᱫ ᱥᱠᱩᱞ ᱨᱮ᱾ ᱱᱮᱥ ᱫᱚ 9 ᱠᱞᱟᱥ ᱨᱮᱭ ᱯᱟᱲᱦᱟᱜ ᱠᱟᱱᱟ᱾ ᱡᱷᱟᱵᱟᱨ ᱟᱞᱤᱭᱟᱜ ᱪᱚᱦᱚᱸᱠ ᱨᱩᱯ ᱟᱨ ᱞᱩᱦᱩᱠ ᱛᱟᱲᱟᱢ ᱧᱮᱞ ᱠᱟᱛᱮ ᱡᱷᱚᱢᱚᱨᱟᱜ ᱢᱚᱱ ᱚᱱᱛᱚᱨ ᱨᱮ ᱨᱩᱢᱩᱭ ᱨᱟᱹᱥᱠᱟᱹ ᱴᱩᱰᱟᱹᱝ ᱮᱱᱟ᱾ ᱮᱢᱱᱮ ᱠᱩᱥᱤ ᱥᱟᱹᱛ ᱮᱱᱟ, ᱢᱚᱱᱮ ᱢᱚᱱᱮᱛᱮ ᱚᱱᱛᱚᱨ ᱠᱩᱲᱤᱭᱟᱹ ᱨᱮ ᱴᱷᱟᱶ ᱮ ᱮᱢ ᱩᱛᱟᱹᱨ ᱟᱫᱮᱭᱟ᱾ ᱦᱟᱯᱮᱱ ᱫᱤᱱ ᱢᱤᱫ ᱛᱮ ᱛᱟᱦᱮᱱ ᱢᱮᱱᱮᱠ ᱩᱱᱤ ᱟᱛᱮ ᱥᱩᱞᱩᱡ ᱜᱷᱟᱨᱚᱸᱡᱽ ᱛᱚᱞ ᱨᱮᱭᱟᱜ ᱠᱩᱠᱢᱩ ᱦᱚᱸᱭ ᱧᱮᱞ ᱠᱮᱫᱟ᱾ ᱚᱱᱟ ᱠᱩᱠᱢᱩ ᱥᱟᱹᱜᱩᱱ ᱥᱟᱹᱨᱤ ᱞᱟᱹᱜᱤᱫ ᱡᱷᱟᱵᱟᱨ ᱟᱞᱤ ᱴᱷᱮᱱ ᱩᱨᱜᱩᱢ ᱫᱩᱞᱟᱹᱲ ᱨᱮᱭᱟᱜ ᱠᱟᱛᱷᱟ ᱩᱱᱤ ᱥᱟᱢᱟᱝ ᱨᱮᱭ ᱥᱮᱯᱮᱧᱟ ᱢᱮᱱᱛᱮ ᱢᱚᱱᱮ ᱢᱚᱱᱮᱛᱮᱭ ᱜᱚᱴᱟ ᱥᱟᱹᱨᱤ ᱠᱮᱫᱟ᱾ ᱡᱷᱚᱢᱚᱨ ᱫᱚ ᱟᱠᱚ ᱚᱲᱟᱜ ᱥᱩᱨ ᱯᱤᱸᱰᱨᱟᱹ ᱟᱹᱫᱤᱵᱟᱹᱥᱤ ᱦᱟᱭ ᱥᱠᱩᱞ ᱠᱷᱚᱱ ᱢᱟᱫᱽᱫᱷᱚᱢᱤᱠ ᱵᱤᱱᱤᱰ ᱫᱚᱭ ᱯᱟᱥ ᱟᱠᱟᱫᱟ᱾ ᱱᱮᱥ ᱜᱮ 11 ᱠᱞᱟᱥ ᱨᱮ ᱱᱚᱣᱟ ᱨᱟᱱᱤᱵᱟᱸᱫᱷ ᱦᱟᱭ ᱥᱠᱩᱞ ᱨᱮᱭ ᱵᱷᱚᱨᱛᱤ ᱟᱠᱟᱱᱟ᱾ ᱛᱟᱦᱮᱱᱟᱭ ᱦᱳᱥᱴᱮᱞ ᱨᱮ᱾ ᱡᱷᱟᱵᱟᱨ ᱟᱞᱤ ᱧᱮᱞ ᱛᱟᱭᱚᱢ ᱠᱷᱚᱱ ᱡᱷᱚᱢᱚᱨᱟᱜ ᱢᱚᱱᱮ ᱫᱚ ᱠᱷᱟᱹᱞᱤ ᱩᱱᱤ ᱨᱮᱜᱮ᱾ ᱩᱱᱤᱭᱟᱜ ᱞᱮᱜᱮᱡ ᱦᱚᱲᱢᱚ, ᱪᱚᱦᱚᱸᱠ ᱨᱩᱯ, ᱪᱷᱮᱢᱮᱠ, ᱞᱩᱦᱩᱠ ᱛᱟᱲᱟᱢ ᱜᱷᱟᱹᱲᱤ ᱜᱮ ᱢᱮᱫ ᱥᱟᱢᱟᱝ ᱨᱮ ᱡᱷᱟᱞᱠᱟᱣ ᱨᱟᱠᱟᱵ ᱜᱚᱫᱚᱜ ᱠᱟᱱᱟ᱾ ᱚᱱᱟᱛᱮ ᱡᱚᱢ ᱨᱮ, ᱧᱩ ᱨᱮ, ᱜᱤᱛᱤᱡ ᱨᱮ, ᱫᱩᱲᱩᱵ ᱨᱮ ᱪᱮᱫ ᱞᱮᱠᱟ ᱠᱟᱛᱮ ᱥᱮ ᱪᱮᱫ ᱢᱮᱱ ᱠᱟᱛᱮ ᱩᱱᱤ ᱥᱟᱞᱟᱜ ᱮ ᱩᱯᱨᱩᱢᱚᱜᱼᱟ ᱟᱨ ᱟᱭᱟᱜ ᱢᱚᱱᱮ ᱨᱮ ᱯᱚᱴᱠᱚᱡ ᱟᱠᱟᱱ ᱫᱩᱞᱟᱹᱲ ᱨᱮᱭᱟᱜ ᱠᱟᱛᱷᱟ ᱩᱱᱤ ᱴᱷᱮᱱᱮ ᱥᱳᱯᱨᱳᱫᱟ, ᱚᱱᱟ ᱠᱟᱛᱷᱟ ᱠᱚᱜᱮ ᱢᱚᱱᱮ ᱢᱚᱱᱮᱛᱮᱭ ᱜᱟᱜ ᱜᱟᱞᱟᱝ ᱵᱟᱲᱟᱭᱮᱫᱟ᱾ ᱫᱤᱱᱟᱹᱢ ᱦᱤᱞᱳᱜ ᱥᱠᱩᱞ ᱪᱷᱩᱴᱤ ᱚᱠᱛᱚ ᱥᱟᱡᱽ ᱵᱟᱡᱽ ᱠᱟᱛᱮ ᱦᱚᱨ ᱫᱷᱟᱨᱮ ᱨᱮ ᱛᱤᱸᱜᱩ ᱠᱟᱛᱮ ᱡᱷᱟᱵᱟᱨ ᱟᱞᱤᱭᱟᱜ ᱦᱤᱡᱩᱜ ᱦᱚᱨ ᱥᱮᱫ ᱫᱟᱜ ᱫᱟᱲᱟᱢ ᱪᱮᱬᱮ ᱞᱮᱠᱟ ᱡᱷᱚᱢᱚᱨᱮ ᱠᱚᱭᱚᱜ ᱫᱟᱨᱟᱢ ᱠᱟᱜᱼᱟ᱾ ᱢᱮᱱᱠᱷᱟᱱ ᱱᱩᱱᱟᱹᱜ ᱫᱤᱱᱮ ᱨᱤᱠᱟᱹ ᱠᱮᱫ ᱨᱮᱦᱚᱸ ᱨᱚᱲ ᱜᱮ ᱵᱟᱭ ᱨᱚᱲ ᱫᱟᱲᱮᱭᱟᱭ ᱠᱟᱱᱟ᱾ ᱡᱷᱟᱵᱟᱨ ᱟᱞᱤ ᱛᱤᱱᱟᱹᱜ ᱜᱮ ᱟᱡ ᱥᱩᱨ ᱥᱮᱫ ᱮ ᱛᱟᱲᱟᱢ ᱟᱹᱜᱩᱭᱟ, ᱩᱱᱟᱹᱜ ᱜᱮ ᱠᱚᱲᱟᱢ ᱰᱷᱟᱭ ᱰᱷᱟᱭ ᱵᱟᱹᱲᱛᱤᱜ ᱛᱟᱭᱟ᱾ ᱱᱟᱹᱰᱨᱤ ᱠᱚ ᱨᱚᱦᱚᱲ ᱨᱚᱦᱚᱲ ᱜᱮᱭ ᱵᱩᱡᱷᱟᱹᱣ ᱜᱚᱫᱟ᱾ ᱜᱷᱟᱹᱲᱤ ᱜᱮ ᱩᱞᱤ ᱫᱟᱜ ᱮ ᱩᱫᱟ, ᱟᱞᱟᱝ ᱚᱵᱚᱨ ᱞᱮᱠᱟᱭ ᱵᱩᱡᱷᱟᱹᱣᱟ᱾ ᱚᱱᱟᱛᱮ ᱡᱷᱟᱵᱟᱨ ᱟᱞᱤ ᱟᱡ ᱥᱩᱨ ᱥᱩᱨ ᱛᱮ ᱟᱧᱪᱟᱨ ᱚᱴᱟᱝ ᱠᱟᱛᱮᱭ ᱛᱟᱲᱟᱢ ᱯᱟᱨᱚᱢᱚᱜ ᱨᱮᱦᱚᱸ ᱨᱚᱲ ᱜᱮ ᱵᱟᱭ ᱩᱥᱨᱟᱹᱣ ᱫᱟᱲᱮᱭᱟᱜᱼᱟ᱾ ᱡᱟᱵᱟᱨ ᱟᱞᱤ ᱛᱟᱲᱟᱢ ᱤᱫᱤ ᱠᱮᱫ ᱦᱚᱨ ᱥᱮᱫ ᱠᱚᱭᱚᱜ ᱠᱟᱛᱮ ᱡᱷᱚᱢᱚᱨ ᱦᱩᱞᱟᱹᱥ ᱠᱟᱛᱮ ᱡᱮᱞᱮᱧ ᱥᱟᱺᱦᱤᱡ ᱥᱟᱸᱦᱮᱫ ᱮ ᱟᱲᱟᱜ ᱜᱚᱫᱟ᱾ ᱢᱚᱱᱮ ᱢᱚᱱᱮ ᱛᱮᱭ ᱞᱟᱹᱭ ᱜᱚᱫᱟ, "ᱫᱷᱩᱨ, ᱛᱮᱦᱮᱧ ᱦᱚᱸ ᱵᱟᱹᱧ ᱨᱚᱲ ᱫᱟᱲᱮᱭᱟᱫᱮᱭᱟ᱾" ᱫᱤᱱᱟᱹᱢ ᱦᱤᱞᱳᱜ ᱥᱠᱩᱞ ᱪᱷᱩᱴᱤ ᱚᱠᱛᱚ ᱡᱷᱚᱢᱚᱨ ᱥᱟᱡᱽ ᱵᱟᱡᱽ ᱠᱟᱛᱮ ᱟᱹᱴᱩ ᱯᱟᱹᱴᱩ ᱪᱟᱞᱟᱣ ᱧᱮᱞ ᱠᱟᱛᱮ ᱢᱤᱫ ᱫᱤᱱ ᱜᱟᱛᱮ ᱠᱚᱲᱟ ᱡᱟᱹᱨᱩᱢ ᱠᱩᱞᱤ ᱜᱚᱫ ᱠᱮᱫᱮᱭᱟᱭ, "ᱦᱮᱸᱭᱟ ᱡᱷᱚᱢᱚᱨ, ᱫᱤᱱᱟᱹᱢ ᱦᱤᱞᱳᱜ ᱥᱟᱡᱽ ᱵᱟᱡᱽ ᱠᱟᱛᱮ ᱚᱠᱟ ᱛᱮᱫᱚᱢ ᱪᱟᱞᱟᱜᱼᱟ ᱭᱟ?" "ᱚᱱᱟ ᱵᱟᱲᱮ ᱵᱩᱴᱟᱹ ᱪᱚᱠ ᱥᱮᱫ," ᱡᱷᱚᱢᱚᱨᱮ ᱛᱮᱞᱟ ᱠᱮᱫᱟ᱾ "ᱵᱟᱲᱮ ᱵᱩᱴᱟᱹ ᱪᱚᱠ? ᱟᱫᱚ ᱫᱤᱱᱟᱹᱢ ᱦᱤᱞᱳᱜ ᱫᱚ ᱪᱮᱫ ᱛᱟᱢ ᱞᱟᱹᱠᱛᱤᱭᱟ?" ᱦᱟᱦᱟᱲᱟᱜ ᱢᱮᱥᱟ ᱡᱟᱹᱨᱩᱢᱮ ᱠᱩᱠᱞᱤ ᱫᱚᱦᱚ ᱠᱮᱫᱟ᱾ "ᱢᱟᱱᱮ ᱞᱟᱹᱠᱛᱤ ᱫᱚ ᱵᱟᱝ, ᱮᱢᱱᱤ ᱴᱚᱦᱞᱟᱜ ᱜᱤᱧ ᱥᱮᱱᱚᱜᱼᱟ᱾" ᱡᱷᱚᱢᱚᱨᱟᱜ ᱢᱮᱫ ᱢᱩᱠᱷᱟᱹᱱ ᱥᱮᱫ ᱠᱚᱭᱚᱜ ᱩᱨᱤᱡ ᱠᱟᱛᱮ ᱡᱟᱹᱨᱩᱢᱮ ᱞᱟᱹᱭ ᱠᱮᱫᱟ, "ᱤᱧᱟᱹᱜ ᱢᱚᱱᱮᱭ ᱞᱟᱹᱭ ᱮᱫᱟ ᱟᱢ ᱫᱚ ᱥᱟᱹᱨᱤ ᱠᱟᱛᱷᱟ ᱵᱟᱢ ᱞᱟᱹᱭ ᱮᱫᱟ᱾ ᱠᱷᱟᱹᱞᱤ ᱠᱷᱟᱹᱞᱤ ᱫᱤᱱᱟᱹᱢ ᱦᱤᱞᱳᱜ ᱢᱤᱫ ᱚᱠᱛᱚ ᱨᱮ ᱢᱤᱫᱴᱟᱝ ᱦᱚᱲ ᱴᱚᱦᱞᱟᱜ ᱮ ᱪᱟᱞᱟᱜᱼᱟ? ᱩᱦᱩᱸ, ᱵᱟᱹᱧ ᱯᱟᱹᱛᱭᱟᱹᱜ ᱠᱟᱱᱟ᱾ ᱮᱭᱟ, ᱮ ᱡᱷᱚᱢᱚᱨ, ᱥᱟᱹᱨᱤ ᱠᱟᱛᱷᱟ ᱞᱟᱹᱭ ᱢᱮ᱾ ᱤᱧ ᱵᱚᱰᱮ ᱫᱟᱜ ᱛᱮ ᱟᱵ ᱨᱮᱭᱟᱜ ᱟᱞᱚᱢ ᱨᱤᱠᱟᱹᱭᱟ ᱵᱷᱟᱹᱭ᱾" ᱡᱷᱚᱢᱚᱨ ᱵᱟᱝ ᱞᱟᱹᱭ ᱨᱮᱭᱟᱜ ᱜᱮᱭ ᱨᱤᱠᱟᱹ ᱞᱮᱫᱟ᱾ ᱦᱤᱱᱟᱹ ᱱᱤᱭᱟᱹ ᱯᱷᱮᱨᱟᱢ ᱠᱟᱛᱮ ᱮᱲᱟᱣ ᱨᱮᱭᱟᱜ ᱮ ᱨᱤᱠᱟᱹ ᱞᱮᱫ ᱜᱮᱭᱟ, ᱢᱮᱱᱠᱷᱟᱱ ᱡᱟᱹᱨᱩᱢ ᱮᱢᱱᱮ ᱥᱟᱵ ᱩᱨᱤᱡ ᱠᱮᱫᱮᱭᱟ, ᱞᱟᱹᱭ ᱛᱮᱜᱮ ᱦᱩᱭᱮᱱ ᱛᱟᱭᱟ᱾ ᱡᱷᱚᱢᱚᱨ ᱴᱷᱮᱱ ᱠᱷᱚᱱ ᱟᱸᱡᱚᱢ ᱠᱟᱛᱮ ᱡᱟᱹᱨᱩᱢ ᱞᱟᱸᱫᱟ ᱞᱟᱸᱫᱟ ᱛᱮᱭ ᱞᱟᱹᱭ ᱠᱮᱫᱟ, "ᱦᱮᱸ, ᱞᱟᱹᱭᱟᱢ ᱪᱮᱫ? ᱛᱤᱥ ᱠᱚᱨᱮ ᱠᱷᱚᱱ ᱫᱚ ᱡᱷᱟᱵᱟᱨ ᱟᱹᱞᱤ ᱡᱷᱟᱹᱞᱤ ᱞᱟᱹᱜᱤᱫ ᱫᱩᱞᱟᱹᱲ ᱡᱷᱟᱹᱞᱤ ᱫᱚᱢ ᱚᱰᱟᱣ ᱫᱟᱭᱟ?" ᱡᱷᱚᱢᱚᱨ ᱪᱮᱫ ᱦᱚᱸ ᱵᱟᱭ ᱞᱟᱹᱭ ᱞᱮᱫᱟ, ᱠᱷᱟᱹᱞᱤ ᱢᱩᱞᱩᱡ ᱢᱟᱪᱷᱟᱭ ᱞᱟᱸᱫᱟ ᱠᱮᱫᱟ᱾ ᱡᱷᱚᱢᱚᱨ ᱟᱭᱟᱜ ᱢᱚᱱᱮ ᱨᱮᱭᱟᱜ ᱩᱠᱩ ᱠᱟᱛᱷᱟ ᱡᱟᱹᱨᱩᱢ ᱥᱩᱢᱩᱝ ᱜᱮ ᱞᱟᱹᱭ ᱟᱫᱮ ᱛᱟᱦᱮᱸ ᱨᱮᱦᱚᱸ, ᱚᱱᱟ ᱠᱟᱛᱷᱟ ᱩᱠᱩ ᱨᱮᱫᱚ ᱵᱟᱝ ᱛᱟᱦᱮᱸ ᱞᱮᱱᱟ᱾ ᱦᱳᱥᱴᱮᱞ ᱨᱮᱱ ᱮᱴᱟᱜ ᱜᱟᱛᱮ ᱠᱚ ᱥᱟᱶᱛᱮ ᱟᱨᱦᱚᱸ ᱟᱭᱢᱟ ᱠᱚᱜᱮ ᱵᱟᱲᱟᱭ ᱧᱟᱢ ᱠᱮᱫᱟ ᱠᱚ᱾ ᱜᱟᱛᱮ ᱠᱚ ᱵᱟᱲᱟᱭ ᱧᱟᱢ ᱠᱮᱫ ᱠᱷᱟᱱ ᱡᱚᱢ ᱨᱮ, ᱧᱩ ᱨᱮ, ᱜᱤᱛᱤᱡ ᱫᱩᱲᱩᱵ ᱨᱮ ᱡᱟᱣ ᱜᱮᱠᱚ ᱞᱟᱸᱫᱟᱭᱟ᱾ ᱡᱟᱹᱨᱩᱢᱮ ᱞᱟᱹᱭᱟ, "ᱪᱤᱞᱤᱭᱟ ᱡᱷᱚᱢᱚᱨ, ᱛᱤᱥ ᱠᱚᱛᱮ ᱫᱚᱝ ᱫᱚᱢ ᱮᱱᱮᱡ ᱦᱚᱪᱚ ᱵᱚᱱᱟ?" "ᱭᱟ ᱵᱷᱟᱹᱭ, ᱵᱟᱯᱞᱟ ᱨᱮᱫᱚ ᱞᱟᱹᱭᱟᱹᱧ ᱢᱮᱜᱮ᱾ ᱤᱧ ᱫᱚ ᱮᱴᱟᱜ ᱪᱮᱫ ᱦᱚᱸ ᱵᱟᱝ, ᱰᱮᱝᱠᱮᱰᱤ ᱟᱛᱳ ᱨᱮᱱᱟᱜ ᱫᱚᱝ ᱮᱱᱮᱡ ᱟᱠᱷᱲᱟ ᱨᱮ ᱮᱱᱮᱡ ᱠᱩᱲᱤ ᱠᱚ ᱥᱟᱢᱟᱝ ᱩᱞᱟᱹᱴ ᱵᱟᱡᱮ ᱛᱮ ᱛᱩᱢᱫᱟᱜ ᱤᱧ ᱨᱩᱭᱟ᱾ ᱟᱠᱷᱲᱟ ᱨᱮᱭᱟᱜ ᱫᱷᱩᱲᱤ ᱜᱤᱧ ᱚᱴᱟᱝᱟ᱾ ᱚᱱᱟ ᱟᱠᱷᱲᱟ ᱨᱮ ᱧᱩᱛᱩᱢ ᱫᱚᱧ ᱫᱚᱦᱚ ᱦᱚᱴᱚ ᱠᱟᱜ ᱜᱮᱭᱟ," ᱢᱮᱱ ᱠᱟᱛᱮ ᱡᱟᱹᱨᱩᱢᱮ ᱞᱟᱸᱫᱟ ᱠᱮᱫᱟ᱾ ᱟᱸᱡᱚᱢ ᱠᱟᱛᱮ ᱡᱷᱚᱢᱚᱨ ᱟᱹᱰᱤ ᱨᱟᱹᱥᱠᱟᱹᱜᱼᱟ᱾ ᱟᱹᱰᱤ ᱨᱚᱢ ᱡᱷᱚᱢ ᱟᱛᱮ ᱡᱷᱟᱵᱟᱨ ᱟᱹᱞᱤ ᱵᱟᱯᱞᱟ ᱟᱹᱜᱩ ᱜᱚᱫ ᱠᱮᱫᱮ ᱞᱮᱠᱟᱭ ᱵᱩᱡᱷᱟᱹᱣ ᱜᱚᱫᱟ᱾ ᱛᱚᱵᱮ ᱵᱟᱹᱡᱩᱱ ᱫᱚᱭ ᱦᱩ ᱦᱤᱭᱮ ᱜᱮᱭᱟ᱾ ᱞᱟᱹᱭᱟᱭ, "ᱮᱭᱟ ᱡᱷᱚᱢᱚᱨ, ᱵᱟᱣᱲᱟ ᱦᱩᱭ ᱠᱟᱛᱮ ᱥᱮᱨᱢᱟ ᱥᱟᱹᱲᱤᱢ ᱨᱮᱱ ᱪᱟᱸᱫᱚ ᱥᱮᱫ ᱠᱷᱟᱹᱞᱤ ᱠᱷᱟᱹᱞᱤ ᱛᱤ ᱫᱚ ᱟᱞᱚᱢ ᱞᱟᱦᱟᱭᱟ, ᱚᱦᱚᱢ ᱛᱤᱭᱳᱜ ᱠᱮᱭᱟ᱾ ᱡᱷᱟᱵᱟᱨ ᱟᱹᱞᱤ ᱫᱚ ᱠᱟᱨᱟᱢ ᱪᱷᱟᱹᱭᱞᱟᱹ ᱞᱮᱠᱟᱱ ᱠᱩᱲᱤ, ᱫᱩᱞᱟᱹᱲ ᱯᱟᱹᱥᱤ ᱛᱮᱫᱚ ᱛᱤᱥ ᱦᱚᱸ ᱚᱦᱚᱢ ᱯᱟᱹᱥᱤ ᱠᱮᱭᱟ᱾ ᱚᱱᱟᱛᱮ ᱩᱱᱤ ᱛᱟᱭᱚᱢ ᱨᱮ ᱟᱹᱪᱩᱨ ᱠᱟᱛᱮ ᱟᱢᱟᱜ ᱜᱚᱱᱚᱝᱟᱱ ᱚᱠᱛᱚ ᱟᱞᱚᱢ ᱵᱚᱨᱵᱟᱫᱟ᱾" "ᱟᱦ, ᱮᱭᱟ ᱵᱟᱹᱡᱩᱱ, ᱪᱮᱫᱟᱜ ᱢᱚᱱᱮ ᱫᱚᱢ ᱨᱟᱹᱯᱩᱫᱮᱫ ᱛᱟᱭᱟ ᱭᱟ? ᱮᱭᱟ, ᱢᱚᱱᱮᱨᱮ ᱨᱤᱠᱤ ᱨᱤᱠᱟᱹ ᱛᱟᱦᱮᱱ ᱠᱷᱟᱱ ᱚᱠᱟ ᱟᱱᱟᱴ ᱜᱮ ᱵᱟᱝ ᱠᱟᱱᱟ", ᱡᱟᱹᱨᱩᱢᱮ ᱞᱟᱹᱭ ᱠᱮᱫᱟ᱾ ᱡᱷᱚᱢᱚᱨ ᱡᱩᱫᱤ ᱥᱟᱹᱨᱤᱜᱮ ᱡᱷᱟᱵᱟᱨ ᱟᱹᱞᱤᱭ ᱯᱚᱴᱟᱣ ᱫᱟᱲᱮᱭᱟᱭᱟ, ᱛᱟᱦᱞᱮ ᱢᱤᱫ ᱫᱷᱟᱨᱮ ᱨᱮᱱᱟᱜ ᱞᱩᱴᱤ ᱫᱟᱹᱨᱭᱟᱹ ᱦᱚᱭ ᱠᱟᱛᱮ ᱨᱟᱱᱤᱵᱟᱸᱫᱷ ᱵᱟᱡᱟᱨ ᱨᱤᱧ ᱟᱹᱪᱩᱨᱚᱜᱼᱟ᱾ ᱱᱚᱣᱟ ᱠᱟᱛᱷᱟ ᱛᱮᱦᱮᱧ ᱨᱮᱜᱮᱧ ᱞᱟᱹᱭ ᱫᱚᱦᱚ ᱠᱟᱜ ᱠᱟᱱᱟ, ᱢᱮᱱ ᱠᱟᱛᱮ ᱠᱷᱟᱜ ᱠᱷᱟᱜ ᱮ ᱞᱟᱸᱫᱟ ᱠᱮᱫᱟ ᱵᱟᱹᱡᱩᱱ᱾ ᱵᱟᱹᱡᱩᱱᱟᱜ ᱮᱞᱟᱝ ᱡᱷᱟᱸᱡᱽ ᱟᱜ ᱱᱟᱜ ᱠᱟᱛᱷᱟ ᱟᱸᱡᱚᱢ ᱠᱟᱛᱮ ᱮᱫᱽᱨᱮ ᱟᱹᱲᱤᱥ ᱵᱮᱡᱟᱨ ᱫᱚᱭ ᱟᱹᱭᱠᱟᱹᱣ ᱠᱮᱫ ᱜᱮᱭᱟ, ᱢᱮᱱᱠᱷᱟᱱ ᱡᱷᱚᱢᱚᱨ ᱪᱮᱫ ᱦᱚᱸ ᱵᱟᱭ ᱞᱟᱹᱭ ᱞᱮᱫᱟ᱾ ᱢᱚᱱᱮ ᱢᱚᱱᱮ ᱛᱮᱭ ᱞᱟᱹᱭ ᱠᱮᱫᱟ, "ᱴᱷᱤᱠ ᱜᱮᱭᱟ, ᱡᱷᱟᱵᱟᱨ ᱟᱹᱞᱤ ᱵᱟᱯᱞᱟ ᱠᱟᱛᱮ ᱵᱟᱹᱡᱩᱱ ᱤᱧ ᱩᱫᱩᱜ ᱟᱭᱟ, ᱤᱧ ᱦᱚᱸ ᱠᱚᱲᱟ ᱫᱚ ᱵᱟᱹᱧ ᱠᱚᱢᱟ᱾ ᱮᱸᱜᱟᱛᱮ ᱢᱤᱫ ᱫᱷᱟᱨᱮ ᱨᱮᱱᱟᱜ ᱞᱩᱴᱤ ᱫᱟᱹᱨᱭᱟᱹ ᱦᱚᱭᱚ ᱦᱚᱪᱚ ᱠᱟᱛᱮ ᱨᱟᱱᱤᱵᱟᱸᱫᱷ ᱵᱟᱡᱟᱨ ᱨᱤᱧ ᱟᱹᱪᱩᱨ ᱦᱚᱪᱚᱭᱮ ᱜᱮᱭᱟ᱾" ᱡᱷᱚᱢᱚᱨ ᱢᱚᱱᱮ ᱢᱚᱱᱮ ᱛᱮ ᱢᱟᱭ ᱞᱟᱹᱭ ᱠᱮᱫ, ᱡᱷᱟᱵᱟᱨ ᱟᱹᱞᱤ ᱵᱟᱯᱞᱟ ᱠᱟᱛᱮ ᱵᱟᱹᱡᱩᱱᱮ ᱩᱫᱩᱜ ᱟᱭᱟ, ᱢᱮᱱᱠᱷᱟᱱ ᱡᱟᱦᱟᱱᱟᱜ ᱞᱟᱹᱭ ᱫᱚ ᱟᱹᱰᱤ ᱟᱞᱜᱟ ᱜᱮᱭᱟ, ᱛᱚᱵᱮ ᱠᱟᱹᱢᱤ ᱠᱟᱛᱮ ᱩᱫᱩᱜ ᱫᱚ ᱟᱹᱰᱤ ᱜᱮ ᱟᱸᱴᱟ᱾ ᱱᱚᱜᱼᱚᱭ ᱛᱚ ᱫᱤᱱᱟᱹᱢ ᱜᱮ ᱢᱚᱱᱮ ᱨᱤᱠᱤᱲ ᱠᱟᱛᱮ ᱡᱷᱟᱵᱟᱨ ᱟᱹᱞᱤ ᱨᱚᱲ ᱟᱭ ᱞᱟᱹᱜᱤᱫ ᱮ ᱦᱤᱡᱩᱜ ᱠᱟᱱᱟ, ᱢᱮᱱᱠᱷᱟᱱ ᱡᱷᱟᱵᱟᱨ ᱟᱹᱞᱤ ᱟᱡ ᱥᱩᱨ ᱛᱮ ᱦᱮᱡ ᱞᱮᱱᱠᱷᱟᱱ ᱜᱮ ᱪᱤᱠᱟᱹᱜ ᱪᱚᱭ ᱦᱮᱛᱮᱫ ᱛᱷᱚᱛᱮᱫ ᱜᱚᱫᱚᱜᱼᱟ, ᱢᱚᱪᱟ ᱠᱷᱚᱱ ᱨᱚᱲ ᱜᱮ ᱵᱟᱝ ᱩᱰᱩᱠᱚᱜᱼᱟ᱾ ᱱᱮᱜᱼᱮ ᱨᱚᱲᱮ ᱩᱥᱨᱟᱹᱣ ᱠᱷᱟᱱ ᱜᱮ ᱡᱷᱟᱵᱟᱨ ᱟᱹᱞᱤ ᱥᱮᱢᱯᱩ ᱟᱠᱟᱫ ᱩᱵ ᱨᱮᱭᱟᱜ ᱥᱚᱸᱫᱷᱟᱲ ᱥᱚ ᱚᱴᱟᱝ ᱦᱚᱴᱚ ᱠᱟᱛᱮᱭ ᱯᱟᱨᱚᱢ ᱪᱟᱞᱟᱣ ᱜᱚᱫᱚᱜᱼᱟ᱾ ᱢᱚᱪᱟ ᱨᱮᱭᱟᱜ ᱠᱟᱛᱷᱟ ᱠᱚᱯᱮᱫ ᱨᱮᱜᱮ ᱛᱟᱦᱮᱱᱟ᱾ ᱛᱟᱦᱞᱮ ᱠᱤ ᱵᱟᱹᱡᱩᱱᱟᱜ ᱠᱟᱛᱷᱟ ᱜᱮ ᱥᱟᱹᱨᱤᱜᱼᱟ? ᱦᱤᱨᱣᱟᱹ ᱠᱟᱛᱮ ᱵᱟᱹᱡᱩᱱ ᱴᱷᱮᱱ ᱨᱚᱲ ᱢᱟᱜᱟᱞ ᱦᱚᱪᱚᱜ ᱜᱮᱭᱟ? ᱵᱷᱟᱵᱽᱱᱟ ᱜᱚᱫ ᱮᱱᱟᱭ ᱡᱷᱚᱢᱚᱨ᱾ ᱢᱤᱫ ᱫᱤᱱ ᱦᱳᱥᱴᱮᱞ ᱠᱷᱚᱱ ᱥᱠᱩᱞ ᱪᱟᱞᱟᱜ ᱚᱠᱛᱚ ᱡᱷᱚᱢᱚᱨ ᱧᱮᱞ ᱠᱮᱫᱟᱭ, ᱟᱠᱚ ᱥᱠᱩᱞ ᱨᱮᱱᱟᱜ ᱵᱟᱜᱟᱱ ᱨᱮ ᱟᱹᱰᱤ ᱢᱚᱡᱽ ᱜᱩᱞᱟᱹᱵ ᱵᱟᱦᱟ ᱟᱠᱟᱱᱟ᱾ ᱦᱚᱭᱛᱮ ᱞᱮᱣᱮᱨ ᱠᱚᱫᱚᱨ ᱫᱩᱞᱟᱹᱜ ᱠᱟᱱᱟ᱾ ᱚᱱᱟ ᱧᱮᱞ ᱠᱟᱛᱮ ᱫᱤᱥᱟᱹ ᱜᱚᱫ ᱠᱮᱫᱟᱭ, ᱜᱩᱞᱟᱹᱵ ᱵᱟᱦᱟ ᱫᱚ ᱫᱩᱞᱟᱹᱲ ᱥᱚᱫᱚᱨ ᱨᱮᱱᱟᱜ ᱵᱟᱦᱟ ᱦᱚᱸ ᱠᱟᱱᱟ᱾ ᱚᱱᱟ ᱛᱮᱜᱮ ᱜᱩᱞᱟᱹᱵ ᱵᱟᱦᱟ ᱫᱚ ᱫᱩᱞᱟᱹᱲ ᱵᱟᱦᱟ ᱦᱚᱸᱠᱚ ᱢᱮᱛᱟᱜᱼᱟ᱾ ᱥᱟᱢᱟᱝ ᱨᱮ ᱵᱷᱮᱞᱮᱱᱥᱴᱟᱭᱤᱱ ᱰᱮ᱾ ᱱᱚᱣᱟ ᱵᱷᱮᱞᱮᱱᱥᱴᱟᱭᱤᱱ ᱰᱮ ᱥᱮ ᱫᱩᱞᱟᱹᱲ ᱢᱟᱦᱟ ᱢᱟᱱᱟᱣ ᱨᱮᱱᱟᱜ ᱪᱚᱞ ᱮᱴᱟᱜ ᱫᱤᱥᱚᱢ ᱨᱮᱱᱟᱜ ᱠᱟᱱ ᱨᱮᱦᱚᱸ, ᱱᱟᱦᱟᱜ ᱫᱚ ᱟᱵᱚ ᱫᱤᱥᱚᱢ ᱨᱮᱦᱚᱸ ᱪᱚᱞ ᱜᱚᱫ ᱟᱠᱟᱱᱟ᱾ ᱮᱢᱚᱱ ᱪᱮᱫ ᱱᱟᱦᱟᱜ ᱥᱟᱱᱛᱟᱲ ᱠᱚᱲᱟ ᱠᱩᱲᱤ ᱠᱚ ᱢᱩᱫᱽ ᱨᱮᱦᱚᱸ ᱪᱚᱞ ᱜᱚᱫ ᱟᱠᱟᱱᱟ᱾ ᱚᱱᱟᱛᱮ ᱡᱷᱚᱢᱚᱨ ᱢᱚᱱᱮ ᱢᱚᱱᱮ ᱛᱮᱭ ᱜᱚᱴᱟ ᱠᱮᱫᱟ, ᱟᱡ ᱦᱚᱸ ᱡᱟᱵᱟᱨ ᱟᱹᱞᱤ ᱜᱩᱞᱟᱹᱵ ᱵᱟᱦᱟ ᱪᱟᱞ ᱠᱟᱛᱮ ᱫᱩᱞᱟᱹᱲᱟᱭ ᱨᱮᱭᱟᱜ ᱠᱟᱛᱷᱟᱭ ᱥᱚᱫᱚᱨᱟ᱾ ᱩᱱᱤ ᱡᱩᱫᱤ ᱟᱭᱟᱜ ᱵᱟᱦᱟᱭ ᱟᱛᱟᱝᱟ, ᱛᱟᱦᱞᱮ ᱟᱭᱟᱜ ᱫᱩᱞᱟᱹᱲ ᱦᱚᱸᱭ ᱟᱛᱟᱝ ᱠᱮᱫᱟ ᱢᱮᱱᱛᱮ ᱢᱮᱱ ᱜᱟᱱᱚᱜᱼᱟ᱾ ᱮᱱ ᱦᱤᱞᱳᱜ ᱥᱠᱩᱞ ᱪᱷᱩᱴᱤ ᱢᱟᱲᱟᱝ ᱨᱮᱜᱮ ᱜᱩᱞᱟᱹᱵ ᱵᱟᱦᱟ ᱟᱛᱮ ᱦᱚᱨ ᱫᱷᱟᱨᱮ ᱨᱮᱭ ᱛᱤᱸᱜᱩᱭᱮᱱᱟ᱾ ᱠᱚᱭᱚᱜ ᱠᱮᱫᱟᱭ ᱡᱷᱟᱵᱟᱨ ᱟᱹᱞᱤᱭᱟᱜ ᱦᱤᱡᱩᱜ ᱦᱚᱨ ᱥᱮᱫ᱾ ᱵᱟᱭ ᱧᱮᱞ ᱧᱟᱢ ᱞᱮᱫᱮᱭᱟ᱾ ᱞᱮᱸᱜᱟ ᱛᱤ ᱨᱮ ᱦᱚᱨᱚᱜ ᱟᱠᱟᱫ ᱜᱷᱩᱲᱤᱭ ᱧᱮᱞ ᱠᱮᱫᱟ᱾ ᱡᱷᱟᱵᱟᱨ ᱟᱹᱞᱤ ᱦᱤᱡᱩᱜ ᱚᱠᱛᱚ ᱢᱟ ᱦᱩᱭ ᱜᱚᱫ ᱟᱠᱟᱱᱟ᱾ ᱟᱨᱦᱚᱸ ᱚᱱᱛᱮᱭ ᱠᱚᱭᱚᱜ ᱠᱮᱫᱟ᱾ ᱧᱮᱞᱮᱭᱟᱭ, ᱡᱷᱟᱵᱟᱨ ᱟᱹᱞᱤ ᱠᱟᱥᱚ ᱠᱚᱞᱥᱟ ᱠᱟᱛᱮ ᱱᱚᱛᱮᱭ ᱦᱤᱡᱩᱜ ᱠᱟᱱᱟ᱾ ᱛᱤᱱᱟᱹᱜ ᱜᱮ ᱱᱚᱛᱮᱭ ᱥᱩᱨ ᱦᱤᱡᱩᱜ ᱠᱟᱱᱟ, ᱩᱱᱟᱹᱜ ᱜᱮ ᱡᱷᱚᱢᱚᱨᱟᱜ ᱠᱚᱲᱟᱢ ᱰᱷᱟᱭ ᱰᱷᱟᱭ ᱵᱟᱹᱲᱛᱤ ᱤᱫᱤᱜ ᱠᱟᱱᱟ᱾ ᱢᱮᱱᱠᱷᱟᱱ ᱵᱟᱝᱟ, ᱛᱮᱦᱮᱧ ᱫᱚ ᱜᱩᱞᱟᱹᱵ ᱵᱟᱦᱟ ᱪᱟᱞᱟᱭ ᱛᱮᱜᱮ ᱦᱩᱭᱩᱜᱼᱟ, ᱵᱟᱝᱠᱷᱟᱱ ᱵᱟᱹᱡᱩᱱ ᱴᱷᱮᱱᱮ ᱨᱚᱲ ᱩᱰᱨᱟᱹᱣ ᱦᱚᱪᱚᱜᱼᱟ᱾ ᱵᱟᱹᱡᱩᱱᱟᱜ ᱮᱱ ᱦᱤᱞᱳᱜ ᱨᱮᱱᱟᱜ ᱠᱟᱛᱷᱟᱭ ᱫᱤᱥᱟᱹ ᱞᱮᱠᱷᱟᱱ ᱱᱤᱛ ᱦᱚᱸ ᱚᱱᱛᱚᱨ ᱠᱩᱸᱰᱤ ᱨᱮ ᱵᱩᱴᱩᱧ ᱵᱩᱴᱩᱧ ᱦᱟᱹᱥᱩ ᱜᱚᱫᱮᱭᱟ᱾ ᱫᱩᱠ ᱛᱮ ᱡᱤᱣᱤ ᱦᱮᱰᱮᱡ ᱜᱚᱫᱚᱜᱼᱟ᱾ ᱵᱟᱝ, ᱵᱟᱝ, ᱟᱭᱟᱜ ᱢᱟᱹᱱ ᱰᱩᱵᱷᱟᱹ ᱫᱟᱜ ᱨᱮ ᱵᱟᱭ ᱰᱩᱵᱩᱡ ᱦᱚᱪᱚᱣᱟᱜᱼᱟ᱾ ᱩᱭᱦᱟᱹᱨ ᱟᱹᱪᱩᱨ ᱠᱮᱫᱟᱭ ᱡᱷᱚᱢᱚᱨ᱾ ᱡᱟᱵᱟᱨ ᱟᱹᱞᱤ ᱟᱡ ᱥᱩᱨ ᱛᱮ ᱦᱮᱡ ᱮᱱ ᱥᱟᱶᱛᱮ ᱡᱷᱚᱢᱚᱨ ᱛᱤᱨᱮᱭ ᱥᱟᱵ ᱟᱠᱟᱫ ᱜᱩᱞᱟᱹᱵ ᱵᱟᱦᱟ ᱩᱱᱤ ᱥᱮᱫ ᱮ ᱞᱟᱦᱟ ᱠᱮᱫᱟ᱾ ᱡᱟᱵᱟᱨ ᱟᱹᱞᱤ ᱡᱷᱚᱢᱚᱨᱟᱜ ᱜᱩᱞᱟᱹᱵ ᱵᱟᱦᱟ ᱥᱟᱵ ᱠᱟᱛᱮ ᱵᱟᱭ ᱛᱤᱸᱜᱩ ᱞᱮᱱᱟ᱾ ᱤᱱᱟᱹ ᱢᱚᱦᱰᱟ ᱜᱮᱭ ᱛᱟᱲᱟᱢ ᱤᱫᱤ ᱠᱮᱫᱟ᱾ ᱡᱟᱵᱟᱨ ᱟᱹᱞᱤᱭ ᱛᱟᱲᱟᱢ ᱤᱫᱤ ᱠᱮᱫ ᱦᱚᱨ ᱥᱮᱫ ᱢᱤᱫ ᱰᱚᱸᱰᱮᱠ ᱠᱚᱭᱚᱜ ᱛᱷᱤᱨ ᱨᱮᱭ ᱛᱟᱦᱮᱸᱭᱮᱱᱟ᱾ ᱟᱭᱟᱜ ᱵᱟᱦᱟ ᱩᱱᱤᱭ ᱟᱛᱟᱝ ᱠᱮᱫ ᱛᱮ ᱡᱷᱚᱢᱚᱨᱟᱜ ᱦᱚᱲᱢᱚ ᱥᱤᱨ ᱥᱤᱨ ᱛᱮ ᱨᱩᱢᱩᱭ ᱨᱟᱹᱥᱠᱟᱹ ᱴᱩᱰᱟᱹᱝ ᱜᱚᱫ ᱮᱱᱟ᱾ ᱟᱡ ᱟᱡ ᱜᱮᱭ ᱠᱩᱞᱤᱜ ᱠᱟᱱᱟ, ᱟᱪᱪᱷᱟ, ᱜᱩᱞᱟᱹᱵ ᱵᱟᱦᱟ ᱪᱟᱞᱟᱭ ᱠᱟᱱ ᱚᱠᱛᱚ ᱡᱟᱵᱟᱨ ᱟᱹᱞᱤ ᱢᱩᱞᱩᱡ ᱢᱟᱪᱷᱟᱭ ᱞᱟᱸᱫᱟ ᱞᱮᱫᱟ? ᱟᱡ ᱜᱮᱭ ᱛᱮᱞᱟ ᱠᱮᱫᱟ, ᱦᱮᱸ ᱪᱚᱝ, ᱚᱠᱚᱭ ᱵᱟᱰᱟᱭ? ᱟᱡ ᱫᱚ ᱩᱱᱤᱭᱟᱜ ᱛᱤ ᱥᱮᱫ ᱜᱮᱭ ᱠᱚᱭᱚᱜ ᱞᱮᱫᱟᱭ, ᱢᱩᱠᱷᱟᱹᱱ ᱥᱮᱫ ᱠᱚᱭᱚᱜ ᱨᱮᱱᱟᱜ ᱚᱠᱛᱚ ᱜᱮ ᱵᱟᱭ ᱧᱟᱢ ᱞᱮᱫᱟ᱾ ᱤᱱᱟᱹᱜ ᱛᱮᱜᱮ ᱩᱱᱤ ᱢᱟᱛᱚᱭ ᱯᱟᱨᱚᱢ ᱪᱟᱞᱟᱣ ᱮᱱᱟ᱾ ᱡᱟᱵᱟᱨ ᱟᱹᱞᱤ ᱢᱩᱞᱩᱡ ᱮ ᱞᱟᱸᱫᱟ ᱞᱮᱫᱟ ᱥᱮ ᱵᱟᱭ ᱞᱟᱸᱫᱟ ᱞᱮᱫᱟ, ᱚᱱᱟ ᱫᱚ ᱡᱟᱦᱟᱸᱭᱮᱱ ᱜᱮ, ᱟᱭᱟᱜ ᱪᱟᱞ ᱵᱟᱦᱟᱭ ᱟᱛᱟᱝ ᱟᱠᱟᱫᱟ, ᱛᱟᱨ ᱢᱟᱱᱮ ᱡᱟᱵᱟᱨ ᱟᱹᱞᱤ ᱥᱟᱞᱟᱜ ᱜᱮ ᱵᱟᱯᱞᱟ ᱫᱚ ᱦᱩᱭᱩᱜ ᱠᱟᱱ ᱜᱮᱭᱟ᱾ ᱱᱚᱣᱟ ᱠᱟᱛᱷᱟ ᱫᱤᱥᱟᱹ ᱠᱟᱛᱮ ᱟᱹᱰᱤ ᱨᱟᱹᱥᱠᱟᱹᱭᱮᱱᱟᱭ᱾ ᱛᱤᱸᱜᱩ ᱛᱷᱤᱨ ᱠᱟᱛᱮ ᱠᱩᱠᱢᱩ ᱨᱮᱭᱟᱜ ᱡᱟᱞᱟᱢᱮ ᱛᱮᱧ ᱮᱫᱟ᱾ ᱢᱚᱱᱮ ᱢᱚᱱᱮ ᱛᱮᱭ ᱞᱟᱹᱭ ᱠᱮᱫᱟ, ᱤᱧᱟᱹᱜ ᱥᱟᱹᱜᱩᱱ ᱵᱟᱯᱞᱟ ᱨᱮ ᱤᱧ ᱨᱮᱱ ᱥᱟᱱᱟᱢ ᱜᱟᱛᱮ ᱠᱚᱲᱟ ᱜᱤᱧ ᱱᱮᱣᱛᱟ ᱠᱚᱣᱟ᱾ ᱛᱚᱵᱮ ᱩᱱᱤ ᱰᱟᱹᱴᱩ ᱵᱚᱦᱚᱜ ᱵᱟᱹᱡᱩᱱ ᱫᱚ ᱵᱟᱹᱧ ᱱᱮᱣᱛᱟᱭᱮᱭᱟ᱾ ᱮᱸᱜᱟᱛᱮ ᱟᱹᱰᱤ ᱦᱩᱦᱤ ᱞᱤᱫᱤᱧᱟᱭ᱾ ᱵᱟᱯᱞᱟᱜ ᱫᱚ ᱰᱟᱝᱨᱟ ᱜᱟᱹᱰᱤ ᱛᱮᱫᱚ ᱵᱟᱝ, ᱴᱮᱠᱥᱤ ᱛᱤᱧ ᱪᱟᱞᱟᱜᱼᱟ᱾ ᱟᱨ ᱵᱟᱹᱨᱭᱟᱹᱛ ᱠᱚ ᱞᱟᱹᱜᱤᱫ ᱫᱚ ᱢᱤᱫᱴᱟᱝ ᱵᱟᱥ ᱜᱟᱹᱰᱤᱧ ᱨᱤᱡᱟᱵᱷᱟ᱾ ᱮᱠᱫᱚᱢ ᱫᱤᱠᱩ ᱞᱮᱠᱟᱧ ᱵᱟᱯᱞᱟᱜᱼᱟ᱾ ᱱᱚᱝᱠᱟ ᱱᱟᱱᱟ ᱦᱩᱱᱟᱹᱨ ᱠᱩᱠᱢᱩ ᱨᱮᱭᱟᱜ ᱡᱟᱞᱟᱢ ᱛᱮᱧ ᱨᱮᱭ ᱩᱱᱩᱢ ᱟᱜᱮᱱ ᱟᱠᱟᱱ ᱚᱠᱛᱚ ᱴᱟᱴᱠᱟ ᱜᱮ ᱠᱤᱠᱤᱭᱟᱹᱣ ᱠᱮᱫ ᱞᱮᱠᱟ ᱦᱚᱨᱱ ᱟᱛᱮ ᱢᱤᱫᱴᱟᱝ ᱵᱟᱥ ᱜᱟᱹᱰᱤ ᱟᱡ ᱥᱩᱨᱛᱮ ᱯᱟᱨᱚᱢᱮᱱᱟ᱾ ᱡᱷᱚᱢᱚᱨᱮ ᱪᱚᱢᱠᱟᱣ ᱜᱚᱫ ᱮᱱᱟ᱾ ᱪᱚᱢᱠᱟᱣᱮᱱ ᱥᱟᱶᱛᱮ ᱠᱩᱠᱢᱩ ᱨᱮᱭᱟᱜ ᱡᱟᱞᱟᱢ ᱛᱚᱯᱟᱜ ᱮᱱᱟ᱾ ᱫᱤᱥᱟᱹ ᱨᱩᱣᱟᱹᱲ ᱦᱮᱡ ᱜᱚᱫ ᱟᱫᱮᱭᱟ ᱡᱮ ᱟᱡ ᱫᱚ ᱮᱱᱟᱱ ᱠᱷᱚᱱᱟᱜ ᱱᱚᱰᱮ ᱜᱮᱭ ᱛᱤᱸᱜᱩ ᱦᱟᱯᱮ ᱟᱠᱟᱱᱟ᱾ ᱟᱫᱚ ᱦᱳᱥᱴᱮᱞ ᱛᱮ ᱨᱩᱣᱟᱹᱲ ᱢᱚᱱᱮ ᱠᱟᱛᱮ ᱛᱟᱲᱟᱢᱮ ᱮᱦᱚᱵ ᱠᱮᱫᱟ᱾ ᱡᱷᱟᱵᱟᱨ ᱟᱹᱞᱤ ᱡᱟᱦᱟᱸ ᱦᱚᱨ ᱛᱮᱭ ᱛᱟᱲᱟᱢ ᱤᱫᱤ ᱠᱮᱫᱟ, ᱚᱱᱟ ᱦᱚᱨ ᱛᱮᱜᱮ ᱱᱟᱥᱮᱱᱟᱜ ᱥᱮᱱ ᱠᱟᱛᱮ ᱡᱚᱡᱚᱢ ᱛᱤ ᱫᱷᱟᱨᱮ ᱦᱚᱨ ᱛᱮ ᱟᱬᱜᱚ ᱠᱟᱛᱮ ᱯᱳᱥᱴ ᱚᱯᱷᱤᱥ ᱫᱷᱟᱨᱮ ᱫᱷᱟᱨᱮ ᱛᱮ ᱯᱟᱨᱚᱢ ᱪᱟᱞᱟᱣ ᱠᱟᱛᱮ ᱦᱳᱥᱴᱮᱞ ᱨᱮᱱᱟᱜ ᱠᱩᱰᱟᱹᱢ ᱠᱩᱰᱟᱹᱢ ᱛᱮ ᱦᱳᱥᱴᱮᱞ ᱛᱮᱭ ᱨᱩᱣᱟᱹᱲ ᱢᱚᱱᱮ ᱠᱟᱛᱮ ᱚᱱᱟ ᱦᱚᱨ ᱛᱮᱭ ᱛᱟᱲᱟᱢ ᱠᱮᱫᱟ᱾ ᱡᱷᱚᱢᱚᱨ ᱟᱹᱰᱤ ᱠᱩᱥᱤ ᱟᱨ ᱨᱟᱹᱥᱠᱟᱹ ᱢᱚᱱᱮ ᱛᱮᱭ ᱛᱟᱲᱟᱢ ᱟᱠᱟᱫᱟᱭ᱾ ᱡᱚᱡᱚᱢ ᱫᱷᱟᱨᱮ ᱡᱟᱦᱟᱸ ᱴᱷᱮᱱ ᱦᱚᱲ ᱟᱬᱜᱚ ᱟᱠᱟᱱᱟ, ᱴᱷᱤᱠ ᱚᱱᱟ ᱥᱩᱨ ᱨᱮᱜᱮ ᱟᱡ ᱡᱟᱦᱟᱸ ᱫᱩᱞᱟᱹᱲ ᱵᱟᱦᱟ ᱡᱷᱟᱵᱟᱨ ᱟᱹᱞᱤᱭ ᱪᱟᱞ ᱟᱫᱮ ᱛᱟᱦᱮᱸ ᱠᱟᱱ, ᱚᱱᱟ ᱰᱟᱦᱟᱨ ᱪᱮᱛᱟᱱ ᱨᱮᱭ ᱜᱤᱰᱤ ᱦᱚᱴᱚ ᱟᱠᱟᱫᱟ᱾ ᱚᱱᱟ ᱧᱮᱞ ᱠᱟᱛᱮ ᱡᱷᱚᱢᱚᱨᱮ ᱫᱷᱚᱠ ᱜᱚᱫ ᱮᱱᱟ, ᱛᱤᱸᱜᱩ ᱜᱚᱫ ᱮᱱᱟᱭ᱾ ᱧᱮᱞᱮᱫ ᱠᱚᱣᱟᱭ, ᱟᱭᱢᱟ ᱦᱚᱲ ᱚᱱᱟ ᱵᱟᱦᱟ ᱞᱮᱵᱮᱫ ᱞᱚᱴᱚᱢ ᱠᱟᱛᱮ ᱠᱚ ᱦᱮᱡ ᱥᱮᱱᱚᱜ ᱠᱟᱱᱟ᱾ ᱚᱱᱟ ᱪᱤᱛᱟᱹᱨ ᱧᱮᱞ ᱠᱟᱛᱮ ᱡᱷᱚᱢᱚᱨᱟᱜ ᱢᱚᱱᱮ ᱦᱩᱭᱮᱱᱟ, ᱩᱱᱠᱩ ᱦᱚᱲ ᱵᱟᱦᱟ ᱫᱚ ᱵᱟᱝ, ᱟᱭᱟᱜ ᱱᱤᱪᱷᱚᱨᱟ ᱩᱨᱜᱩᱢ ᱫᱩᱞᱟᱹᱲ ᱞᱮᱵᱮᱫ ᱞᱚᱴᱚᱢ ᱦᱚᱴᱚ ᱠᱟᱛᱮ ᱠᱚ ᱯᱟᱨᱚᱢ ᱪᱟᱞᱟᱜ ᱠᱟᱱᱟ᱾ ᱟᱹᱰᱤ ᱫᱩᱠ ᱮ ᱟᱹᱭᱠᱟᱹᱣ ᱠᱮᱫᱟ᱾ ᱡᱷᱚᱢᱚᱨᱟᱜ ᱢᱚᱱ ᱚᱱᱛᱚᱨ ᱰᱟᱹᱰᱤ ᱨᱮ ᱡᱟᱦᱟᱸ ᱨᱟᱹᱥᱠᱟᱹ ᱥᱮᱛᱮᱧ ᱞᱮᱱᱟ, ᱫᱩᱠ ᱮᱞᱟᱝ ᱛᱟᱨᱟᱥ ᱛᱮ ᱟᱸᱡᱮᱫ ᱨᱚᱦᱚᱲ ᱮᱱᱟ᱾ ᱛᱟᱞᱟ ᱰᱟᱦᱟᱨ ᱨᱮ ᱞᱚᱥᱚᱯᱩᱸᱰᱚ ᱫᱩᱞᱟᱹᱲ ᱵᱟᱦᱟ ᱫᱚᱥᱟ ᱥᱮᱫ ᱠᱚᱭᱚᱜ ᱠᱟᱛᱮ ᱡᱷᱚᱢᱚᱨ ᱴᱷᱩᱸᱴ ᱞᱮᱠᱟᱭ ᱛᱤᱸᱜᱩ ᱛᱷᱤᱨ ᱮᱱᱟ᱾